ᱟᱫᱚ ᱜᱟᱛᱮ ᱠᱚ, ᱟᱞᱮ ᱚᱸᱰᱮ ᱜᱟᱹᱭ ᱞᱮ ᱫᱚᱦᱚ ᱤᱫᱤ ᱠᱟᱱᱟ᱾ ᱤᱧ ᱫᱚ ᱢᱤᱦᱩᱧ ᱥᱟᱵ ᱠᱮᱫᱮᱭᱟ ᱱᱚᱜᱼᱚᱭ, ᱟᱨ ᱵᱟᱵᱟ ᱫᱚ ᱫᱚᱦᱚ ᱤᱫᱤ ᱠᱟᱱᱟᱭ ᱦᱟᱱᱮ ᱦᱟᱱᱛᱮ ᱨᱮ᱾ ᱟᱨ ᱱᱩᱭ ᱫᱚ ᱵᱷᱟᱹᱜᱽᱱᱟᱹᱭ ᱛᱚᱣᱟᱭ ᱧᱩᱭ ᱛᱟᱞᱮᱭᱟᱭ ᱠᱷᱟᱹᱞᱤ᱾ ᱵᱷᱟᱹᱜᱽᱱᱟᱹᱭ ᱠᱷᱟᱹᱞᱤ ᱛᱚᱣᱟᱭ ᱧᱩᱭᱟ᱾ ᱟᱨ ᱵᱟᱵᱟ ᱫᱚ ᱜᱟᱹᱭ ᱫᱚᱦᱚ ᱤᱫᱤ ᱠᱟᱱᱟᱭ᱾ ᱦᱟᱹᱱᱤ ᱪᱮᱫ ᱞᱮᱠᱟᱭ ᱫᱚᱦᱚ ᱤᱫᱤ ᱠᱟᱱᱟ? ᱪᱟᱭ ᱪᱚᱭ᱾ ᱛᱷᱚᱲᱟ ᱜᱟᱱ ᱵᱚᱞᱮ ᱛᱚᱣᱟ ᱞᱮ ᱠᱚᱭ ᱠᱟᱱᱟ ᱵᱚᱞᱮ ᱜᱟᱹᱭ᱾ ᱟᱞᱮ ᱦᱚᱸ ᱛᱚᱣᱟ ᱪᱟ ᱞᱮ ᱧᱩᱭᱟ ᱦᱟᱸᱜ ᱵᱚᱞᱮ᱾ ᱵᱷᱟᱹᱜᱽᱱᱟᱹᱭ, ᱦᱟᱭ, ᱚᱱᱠᱟ ᱦᱟᱭ ᱵᱚᱞᱚ, ᱦᱟᱭ ᱵᱚᱞᱚ ᱵᱷᱟᱹᱜᱽᱱᱟᱹᱭ᱾ ᱦᱟᱭ᱾ ᱪᱮᱫ ᱠᱷᱚᱵᱚᱨ? ᱪᱮᱫ ᱠᱷᱚᱵᱚᱨ? ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱢᱚᱡᱽ ᱵᱟᱲᱟ ᱜᱮᱭᱟ ᱯᱮ? ᱢᱚᱡᱽ ᱜᱮᱭᱟ ᱯᱮ? ᱟᱨ ᱫᱟᱠᱟ ᱠᱚᱯᱮ ᱡᱚᱢ ᱠᱮᱫᱟ ᱥᱮ ᱵᱟᱝ? ᱫᱟᱠᱟ ᱯᱮ ᱡᱚᱢ ᱠᱮᱫᱟ ᱥᱮ ᱵᱟᱝ? ᱫᱟᱠᱟ ᱯᱮ ᱡᱚᱢ ᱠᱮᱫᱟ ᱥᱮ ᱵᱟᱝ? देखो इधर, देखो तो, इधर देखो, देखो मैं, देखो मैं, भगने देखो मैं, बोलो बोलो, नहीं बोलेगा, ᱞᱟᱡᱟᱣᱮᱱ ᱛᱟᱞᱮᱭᱟᱭ᱾ ᱢᱟ ᱟᱪᱪᱷᱟ, ᱛᱚᱵᱮ ᱪᱮᱫ ᱞᱮᱠᱟ ᱯᱮ ᱧᱮᱞ ᱠᱮᱫᱟ, ᱠᱚᱢᱮᱱᱴ ᱞᱟᱹᱭ ᱛᱟᱵᱚᱱ ᱯᱮ᱾